ᱡᱚᱦᱟᱨ᱾ ᱟᱵᱚ ᱛᱮᱦᱮᱧ ᱵᱚᱱ ᱵᱟᱰᱟᱭ ᱫᱟᱲᱮᱭᱟᱜᱼᱟ, ᱢᱤᱫᱴᱮᱱ ᱜᱷᱟᱨᱚᱸᱡᱽ ᱥᱮ ᱫᱷᱟᱹᱨᱛᱤ ᱡᱤᱵᱚᱱ ᱨᱮ ᱠᱩᱥᱤ ᱟᱨ ᱨᱟᱹᱥᱠᱟᱹ ᱛᱟᱦᱮᱱ ᱨᱮᱭᱟᱜ 10ᱴᱤ ᱩᱯᱟᱹᱭ᱾ ᱚᱱᱟ 10ᱴᱤ ᱩᱯᱟᱹᱭ ᱡᱟᱦᱟᱸ ᱢᱤᱫᱴᱮᱱ ᱜᱷᱟᱨᱚᱸᱡᱽ ᱨᱮ ᱛᱟᱦᱮᱱᱟ, ᱡᱟᱦᱟᱸ ᱢᱤᱫᱴᱮᱱ ᱯᱚᱨᱤᱭᱟᱞ ᱨᱮ ᱛᱟᱦᱮᱱᱟ, ᱡᱟᱦᱟᱸ ᱢᱤᱫᱴᱮᱱ ᱵᱮᱠᱛᱤ ᱨᱮ ᱛᱟᱦᱮᱱᱟ, ᱛᱚ ᱩᱱᱤ ᱫᱷᱟᱹᱨᱛᱤ ᱨᱮ ᱡᱚᱛᱚ ᱞᱮᱠᱟᱱᱟᱜ ᱠᱷᱚᱱ ᱥᱩᱞᱩᱠ ᱟᱨ ᱨᱟᱹᱥᱠᱟᱹ ᱛᱮᱭ ᱛᱟᱦᱮᱸ ᱫᱟᱲᱮᱭᱟᱜᱼᱟ᱾ ᱛᱮᱦᱮᱧ ᱚᱱᱟ 10ᱴᱤ ᱪᱮᱫ ᱪᱮᱫ ᱡᱤᱱᱤᱥ ᱠᱟᱱᱟ ᱫᱷᱟᱹᱨᱛᱤ ᱡᱤᱵᱚᱱ ᱨᱮ, ᱚᱱᱟᱧ ᱞᱟᱹᱭ ᱟᱸᱡᱚᱢ ᱵᱚᱱᱟ᱾ ᱡᱚᱛᱚ ᱦᱚᱲ ᱱᱚᱣᱟ ᱢᱚᱡᱽ ᱛᱮᱵᱚᱱ ᱟᱸᱡᱚᱢᱟ ᱟᱨ ᱵᱚᱱ ᱟᱴᱠᱟᱨᱟ᱾ ᱡᱩᱫᱤ ᱱᱚᱣᱟ ᱠᱚ ᱡᱤᱱᱤᱥ ᱢᱮᱱᱟᱜ ᱠᱷᱟᱱ, ᱟᱢ ᱫᱚ ᱫᱷᱟᱹᱨᱛᱤ ᱨᱮ ᱴᱚᱱᱴᱟ ᱠᱷᱚᱱ, ᱟᱢ ᱫᱚ ᱫᱷᱟᱹᱨᱛᱤ ᱨᱮ ᱵᱮᱥᱩᱞᱩᱠ ᱠᱷᱚᱱ, ᱟᱨ ᱟᱢ ᱫᱚ ᱫᱷᱟᱹᱨᱛᱤ ᱨᱮ ᱥᱩᱞᱩᱠ ᱟᱨ ᱨᱟᱹᱥᱠᱟᱹ ᱩᱛᱟᱹᱨ ᱦᱚᱲᱮᱢ ᱦᱩᱭᱩᱜᱼᱟ᱾ ᱯᱟᱹᱦᱤᱞ ᱨᱮᱜᱮ ᱦᱩᱭᱱᱟ ᱯᱟᱨᱥᱚᱱᱟᱞᱤᱴᱤ, ᱵᱮᱠᱛᱤᱛᱛᱚ᱾ ᱚᱱᱟ ᱯᱟᱨᱥᱚᱱᱟᱞᱤᱴᱤ ᱟᱢᱟᱜ ᱡᱩᱫᱤ ᱢᱚᱡᱽ ᱜᱮᱛᱟᱢ ᱠᱷᱟᱱ, ᱟᱢᱟᱜ ᱮᱴᱤᱴᱤᱭᱩᱰ, ᱟᱢᱟᱜ ᱦᱩᱫᱤᱥ, ᱛᱷᱤᱝᱠᱤᱝ ᱠᱮᱯᱟᱥᱤᱴᱤ, ᱥᱮ ᱟᱢᱟᱜ ᱦᱚᱲ ᱛᱩᱞᱩᱡ ᱧᱟᱯᱟᱢᱚᱜ, ᱫᱩᱲᱩᱵᱚᱜ, ᱜᱟᱯᱟᱞᱢᱟᱨᱟᱣ, ᱛᱚᱵᱮ ᱟᱢ ᱚᱱᱟ ᱢᱤᱫᱴᱮᱡ ᱦᱩᱭᱩᱜ ᱠᱟᱱ ᱛᱟᱢᱟ᱾ ᱫᱚᱥᱟᱨᱟᱜ ᱫᱚ ᱦᱩᱭᱩᱜ ᱠᱟᱱᱟ ᱥᱮᱞᱯᱷ ᱠᱚᱱᱯᱷᱤᱰᱮᱱᱥ᱾ ᱡᱟᱦᱟᱸᱭ ᱡᱟᱦᱟᱸ ᱨᱮᱜᱮᱢ ᱧᱟᱯᱟᱢᱮ, ᱡᱟᱦᱟᱸᱴᱟᱜ ᱠᱟᱛᱷᱟ ᱜᱮᱢ ᱨᱚᱲ, ᱯᱩᱨᱟᱹ ᱠᱚᱱᱯᱷᱤᱰᱮᱱᱥ ᱫᱚᱦᱚ ᱠᱟᱛᱮ, ᱟᱨ ᱡᱟᱦᱟᱱᱟᱜ ᱜᱮᱢ ᱪᱤᱠᱟᱭ, ᱢᱤᱫᱴᱮᱱ ᱟᱛᱢᱚᱵᱤᱥᱥᱟᱥ ᱠᱟᱛᱮᱢ ᱪᱤᱠᱟᱭᱟ᱾ ᱤᱱᱟᱹ ᱥᱟᱶ ᱥᱟᱶᱛᱮ ᱰᱤᱥᱤᱯᱞᱤᱱ ᱫᱚ ᱡᱚᱛᱚ ᱠᱷᱚᱡ ᱞᱟᱹᱴᱩ ᱩᱛᱟᱹᱨᱟᱜ ᱡᱤᱱᱤᱥ ᱠᱟᱱᱟ, ᱚᱠᱟᱴᱟᱜ ᱫᱚ ᱠᱟᱹᱴᱤᱡ ᱚᱠᱛᱮ ᱨᱮ ᱟᱵᱚ ᱥᱠᱩᱞ ᱨᱮᱦᱚᱸ ᱮᱥᱮ ᱠᱚᱵᱚᱱ ᱚᱞ ᱠᱟᱜ ᱛᱟᱦᱮᱱ᱾ ᱢᱤᱫᱴᱮᱱ ᱯᱷᱮᱢᱮᱞᱤ ᱨᱮ, ᱢᱤᱫᱴᱮᱱ ᱵᱮᱠᱛᱤ ᱨᱮ ᱟᱭᱟᱜ ᱞᱟᱭᱤᱯᱷ ᱞᱟᱦᱟ ᱤᱫᱤ ᱞᱟᱹᱜᱤᱫ ᱰᱤᱥᱤᱯᱞᱤᱱ ᱛᱟᱦᱮᱱ ᱟᱹᱰᱤ ᱤᱢᱯᱚᱨᱴᱮᱱᱴ ᱜᱮᱭᱟ᱾ ᱤᱱᱟᱹ ᱥᱟᱶᱛᱮ ᱦᱩᱭᱱᱟ ᱮᱰᱩᱠᱮᱥᱚᱱ, ᱟᱨ ᱮᱰᱩᱠᱮᱥᱚᱱ ᱥᱟᱶ ᱥᱟᱶᱛᱮ ᱦᱩᱭᱱᱟ ᱴᱟᱭᱤᱢ, ᱥᱚᱢᱚᱭ᱾ ᱟᱨ ᱱᱚᱣᱟ ᱥᱚᱢᱚᱭ ᱥᱟᱶ ᱥᱟᱶᱛᱮ ᱱᱤᱛᱚᱜᱟᱜ ᱵᱚᱨᱛᱚᱢᱟᱱ ᱰᱤᱡᱤᱴᱮᱞ ᱡᱩᱜᱽ ᱨᱮ ᱦᱩᱭᱱᱟ ᱥᱠᱤᱞ᱾ ᱚᱱᱟ ᱥᱠᱤᱞ ᱟᱹᱰᱤ ᱤᱢᱯᱚᱨᱴᱮᱱᱴ ᱜᱮᱭᱟ᱾ ᱟᱢ ᱚᱠᱟᱴᱟᱜ ᱥᱮᱠᱴᱚᱨ ᱨᱮ ᱥᱮ ᱚᱠᱟᱴᱟᱜ ᱵᱤᱥᱚᱭ ᱨᱮ ᱢᱚᱡᱽ ᱛᱟᱢᱟ, ᱚᱱᱟ ᱨᱮᱭᱟᱜ ᱥᱠᱤᱞ ᱦᱟᱛᱟᱣ ᱨᱮᱭᱟᱜ ᱡᱟᱹᱨᱩᱲ ᱢᱮᱱᱟᱜᱼᱟ᱾ ᱚᱱᱟ ᱢᱤᱫᱴᱮᱱ ᱛᱟᱦᱮᱱ ᱡᱟᱹᱨᱩᱲᱟ᱾ ᱤᱱᱟᱹ ᱥᱟᱶ ᱥᱟᱶᱛᱮ ᱟᱢ ᱴᱷᱮᱱ ᱯᱷᱟᱭᱱᱮᱱᱥ ᱟᱨ ᱵᱤᱡᱽᱱᱮᱥ, ᱤᱱᱟᱹ ᱥᱟᱶᱛᱮ ᱯᱷᱮᱢᱮᱞᱤ, ᱚᱱᱟ ᱥᱟᱶ ᱥᱟᱶᱛᱮ ᱟᱢ ᱴᱷᱮᱱ ᱯᱚᱡᱤᱴᱤᱵᱷ ᱛᱷᱤᱝᱠᱤᱝ ᱛᱟᱦᱮᱱ ᱟᱹᱰᱤ ᱡᱟᱹᱨᱩᱲ ᱢᱮᱱᱟᱜᱼᱟ᱾ ᱡᱟᱦᱟᱸ ᱛᱤᱱ ᱚᱠᱛᱮ ᱨᱮᱜᱮ ᱚᱱᱮ ᱚᱱᱟ ᱯᱚᱡᱤᱴᱤᱵᱷ ᱛᱷᱤᱝᱠᱤᱝ ᱜᱮ ᱟᱢ ᱢᱤᱫᱴᱮᱱ ᱮᱱᱟᱨᱡᱤ ᱟᱹᱜᱩᱣᱟᱢᱟ, ᱢᱤᱫᱴᱮᱱ ᱥᱟᱦᱚᱥᱮ ᱟᱹᱜᱩᱣᱟᱢᱟ, ᱢᱤᱫᱴᱮᱱ ᱫᱤᱞᱮ ᱟᱹᱜᱩᱣᱟᱢᱟ᱾ ᱤᱱᱟᱹ ᱮᱥᱠᱟᱨ ᱫᱚ ᱵᱟᱝ, ᱫᱷᱟᱹᱨᱛᱤ ᱡᱤᱵᱚᱱ ᱨᱮ, ᱟᱰᱮᱯᱟᱥᱮ ᱨᱮ, ᱫᱷᱟᱹᱨᱛᱤ ᱫᱟᱬᱟᱱ ᱨᱮ ᱟᱭᱢᱟ ᱦᱚᱲ ᱵᱚᱱ ᱧᱟᱯᱟᱢ ᱠᱚᱣᱟ᱾ ᱟᱨ ᱟᱭᱢᱟ ᱦᱚᱲ ᱴᱷᱮᱱ ᱠᱷᱚᱱ ᱩᱥᱠᱩᱨ ᱧᱟᱢ ᱞᱟᱹᱜᱤᱫ ᱵᱷᱟᱹᱜᱤ ᱠᱟᱛᱷᱟ ᱠᱚᱦᱚᱸ ᱵᱟᱰᱟᱭ ᱞᱟᱹᱜᱤᱫ ᱟᱨ ᱪᱮᱪᱮᱫᱟᱜ ᱠᱚ ᱞᱟᱹᱭ ᱡᱟᱹᱦᱤᱨ ᱞᱟᱹᱜᱤᱫ ᱦᱚᱸ ᱢᱤᱫᱴᱮᱱ ᱢᱚᱡᱽ ᱜᱟᱛᱮ ᱨᱮᱭᱟᱜ ᱡᱟᱹᱨᱩᱲ ᱢᱮᱱᱟᱜᱼᱟ᱾ ᱚᱱᱟᱛᱮ ᱜᱩᱰ ᱯᱷᱨᱮᱱᱰᱥ ᱦᱚᱸ ᱟᱹᱰᱤ ᱤᱢᱯᱚᱨᱴᱮᱱᱟ᱾ ᱟᱨ ᱤᱱᱟᱹ ᱥᱟᱶ ᱥᱟᱶᱛᱮ ᱤᱱᱟᱹ ᱟᱨᱮ ᱜᱚᱴᱮᱡ ᱡᱚᱠᱷᱚᱱᱮᱢ ᱠᱟᱹᱢᱤ ᱠᱮᱫᱟ, ᱫᱷᱟᱹᱨᱛᱤ ᱨᱮ ᱢᱤᱫᱴᱮᱱ ᱠᱟᱹᱢᱤ ᱫᱚ ᱦᱩᱭᱱᱟ ᱟᱭᱰᱮᱱᱴᱤᱴᱤ, ᱚᱱᱟ ᱩᱯᱨᱩᱢ᱾ ᱟᱢ ᱫᱷᱟᱹᱨᱛᱤ ᱨᱮᱢ ᱦᱮᱡ ᱮᱱᱟ, ᱛᱟᱦᱮᱸᱭᱮᱱᱟᱢ ᱟᱨᱮᱢ ᱠᱟᱹᱢᱤ ᱠᱮᱫᱟ, ᱚᱱᱟ ᱟᱭᱰᱮᱱᱴᱤᱴᱤ ᱫᱚᱦᱚ ᱦᱚᱴᱚ ᱠᱟᱜ ᱢᱮ᱾ ᱡᱮᱢᱚᱱ ᱟᱢᱟᱜ ᱯᱨᱤᱱᱥᱤᱯᱟᱞ, ᱟᱢᱟᱜ ᱰᱤᱥᱤᱯᱞᱤᱱ, ᱟᱢᱟᱜ ᱠᱮᱨᱮᱠᱴᱟᱨᱤᱥᱴᱤᱠ ᱪᱮᱛᱟᱱ ᱨᱮ ᱡᱟᱣᱜᱮ ᱦᱚᱲ ᱯᱚᱡᱤᱴᱤᱵᱷ ᱵᱷᱟᱵᱮ ᱜᱟᱯᱟᱞᱢᱟᱨᱟᱣ ᱠᱟᱛᱮ ᱮᱴᱟᱜ ᱦᱚᱲ ᱩᱫᱽᱜᱟᱹᱣ ᱠᱚ ᱮᱢ ᱫᱟᱲᱮᱭᱟᱠᱚ᱾ ᱚᱱᱟ ᱠᱷᱟᱹᱛᱤᱨ ᱛᱮ ᱡᱚᱛᱚ ᱦᱚᱲ ᱵᱚᱱ ᱟᱹᱨᱤ ᱵᱟᱸᱫᱮᱭᱟ᱾ ᱟᱵᱚᱣᱟᱜ ᱡᱤᱵᱚᱱ ᱨᱮ ᱱᱚᱣᱟ 10 ᱜᱚᱴᱮᱱ ᱯᱚᱭᱮᱱᱴᱥ ᱟᱵᱚ ᱢᱮᱱᱟᱜ ᱛᱟᱵᱚᱱᱟ ᱥᱮ ᱵᱟᱝ? ᱡᱩᱫᱤ ᱢᱮᱱᱟᱜ ᱠᱷᱟᱱ, ᱟᱵᱚ ᱫᱚ ᱞᱟᱹᱠᱤ ᱩᱛᱟᱹᱨ ᱦᱚᱲ ᱵᱚᱱ ᱦᱩᱭᱱᱟ, ᱠᱩᱥᱤ ᱩᱛᱟᱹᱨ ᱦᱚᱲ ᱵᱚᱱ ᱦᱩᱭᱱᱟ᱾ ᱢᱩᱪᱟᱹᱫ ᱨᱮ ᱟᱨ ᱢᱤᱫ ᱫᱚᱢ ᱟᱸᱡᱚᱢ ᱞᱮᱜᱮ᱾ ᱥᱮᱞᱯᱷ ᱠᱚᱱᱯᱷᱤᱰᱮᱱᱥ, ᱰᱤᱥᱤᱯᱞᱤᱱ ᱟᱨ ᱯᱟᱨᱥᱚᱱᱟᱞᱤᱴᱤ, ᱮᱰᱩᱠᱮᱥᱚᱱ, ᱴᱟᱭᱤᱢ ᱟᱨ ᱥᱠᱤᱞ, ᱤᱱᱟᱹ ᱥᱟᱶ ᱥᱟᱶᱛᱮ business and finance and family, positive thinking, good friends and identity. ᱡᱚᱦᱟᱨ᱾ ᱡᱩᱫᱤ ᱢᱚᱡᱽ ᱵᱚᱱ ᱟᱹᱭᱠᱟᱹᱣ ᱠᱮᱫ ᱠᱷᱟᱡ, ᱥᱟᱱᱟᱢ ᱠᱚᱴᱷᱮᱱ ᱵᱚᱱ ᱥᱮᱭᱟᱨᱟ ᱟᱨ ᱚᱱᱟ ᱡᱟᱥᱴᱤᱯᱷᱟᱭ ᱠᱟᱛᱮ ᱡᱮᱢᱚᱱ ᱟᱠᱚᱣᱟᱜ ᱠᱩᱥᱤ ᱟᱨ ᱨᱟᱹᱥᱠᱟᱹ ᱠᱚ ᱚᱱᱩᱵᱷᱚᱵ ᱫᱟᱲᱮᱭᱟᱜ᱾ ᱡᱚᱦᱟᱨ᱾